ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱫᱩᱞᱟᱹᱲ ᱠᱟᱨᱚᱱ ᱛᱮ ᱯᱮᱭᱟ ᱠᱚᱲᱟᱣᱟᱜ ᱡᱤᱣᱤ ᱪᱟᱞᱟᱣᱱᱟ᱾ ᱥᱟᱹᱨᱤᱜᱮ ᱜᱟᱛᱮ ᱠᱚ, ᱫᱩᱞᱟᱹᱲ ᱠᱟᱨᱚᱱ ᱛᱮ ᱯᱮᱭᱟ ᱠᱚᱲᱟᱣᱟᱜ ᱡᱤᱣᱤ ᱪᱟᱞᱟᱣ ᱟᱠᱟᱱᱟ᱾ ᱱᱚᱣᱟ ᱫᱚ ᱢᱤᱫᱴᱮᱱ ᱟᱹᱰᱤ ᱢᱟᱨᱟᱝ ᱫᱩᱠ ᱨᱮᱭᱟᱜ ᱠᱷᱚᱵᱚᱨ ᱠᱟᱱᱟ᱾ ᱟᱫᱚ ᱚᱠᱟᱨᱮ ᱜᱷᱚᱴᱱᱟ ᱜᱷᱟᱴᱟᱣ ᱟᱠᱟᱱᱟ ᱟᱨ ᱛᱤᱱᱟᱹᱜ ᱥᱟᱺᱜᱤᱧ ᱨᱮ ᱜᱷᱚᱴᱱᱟ ᱜᱷᱟᱴᱟᱣ ᱟᱠᱟᱱᱟ, ᱚᱠᱚᱭ ᱠᱚᱠᱚ ᱜᱚᱡ ᱦᱚᱪᱚ ᱟᱠᱟᱱᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱪᱟᱞᱟᱣᱮᱱ ᱫᱤᱱ ᱨᱮ, ᱥᱚᱯᱛᱟᱦ ᱫᱤᱱ ᱜᱟᱱ ᱦᱩᱭᱩᱜ ᱠᱟᱱᱟ, ᱢᱤᱫᱴᱮᱱ ᱜᱷᱚᱴᱱᱟ ᱜᱷᱚᱴᱟᱣ ᱮᱱᱟ, ᱟᱹᱰᱤ ᱫᱚᱨᱫᱽᱱᱟᱠ ᱜᱷᱚᱴᱱᱟ᱾ ᱟᱨ ᱚᱱᱟ ᱫᱚ ᱵᱳᱠᱟᱨᱳ ᱡᱤᱞᱟ ᱨᱮᱭᱟᱜ ᱢᱟᱱᱰᱣᱟᱰᱤ ᱟᱛᱳ ᱨᱮ ᱦᱩᱭ ᱟᱠᱟᱱᱟ᱾ ᱛᱚᱵᱮ ᱜᱟᱛᱮ ᱠᱚ, ᱯᱮᱭᱟ ᱠᱚᱲᱟ ᱢᱤᱫᱴᱮᱱ ᱜᱟᱛᱮ ᱠᱩᱲᱤ ᱥᱟᱞᱟᱜ ᱧᱟᱯᱟᱢ ᱞᱟᱹᱜᱤᱫ ᱠᱚ ᱪᱟᱞᱟᱣ ᱞᱮᱱᱟ᱾ ᱞᱟᱜᱽᱵᱷᱟᱜᱽ 60 ᱠᱤᱞᱳᱢᱤᱴᱟᱨ ᱥᱟᱺᱜᱤᱧ ᱨᱮ ᱩᱱᱠᱩ ᱫᱚ ᱪᱟᱞᱟᱣ ᱞᱮᱱᱟ ᱠᱚ᱾ ᱛᱚᱵᱮ ᱱᱩᱠᱩ ᱯᱮᱭᱟ ᱠᱚᱲᱟ ᱫᱚᱠᱚ ᱱᱩᱠᱩ ᱠᱚ ᱠᱟᱱᱟ, ᱢᱤᱫᱴᱮᱱ ᱫᱚ ᱵᱟᱵᱞᱩ, ᱢᱤᱫᱴᱮᱱ ᱫᱚ ᱫᱤᱯᱚᱠ, ᱢᱤᱫᱴᱮᱱ ᱫᱚ ᱵᱟᱵᱩᱨᱟᱢ᱾ ᱟᱫᱚ ᱠᱟᱛᱷᱟᱭ ᱟᱸᱡᱚᱢᱚᱜ ᱠᱟᱱᱟ, ᱵᱟᱵᱞᱩ ᱥᱚᱨᱮᱱ, ᱱᱩᱭ ᱠᱚᱲᱟ ᱜᱮ ᱢᱤᱫᱴᱮᱱ ᱠᱩᱲᱤ ᱜᱤᱫᱽᱨᱟᱹ ᱥᱟᱞᱟᱜ ᱮ ᱜᱟᱞᱢᱟᱨᱟᱜ ᱠᱟᱱ ᱛᱟᱦᱮᱱᱟ ᱟᱨ ᱩᱱᱠᱤᱱᱟᱜ ᱫᱚ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ᱾ ᱛᱚᱵᱮ ᱧᱤᱫᱟᱹ ᱵᱮᱲᱟ ᱚᱠᱛᱮ ᱨᱮ ᱯᱷᱳᱱ ᱠᱟᱛᱮ ᱠᱤᱱ ᱨᱚᱯᱚᱲ ᱵᱟᱲᱟᱭᱮᱱ ᱠᱷᱟᱱ, ᱩᱱᱤ ᱠᱚᱲᱟ ᱫᱚ ᱟᱡ ᱨᱮᱱ ᱜᱟᱛᱮ ᱠᱚᱲᱟ, ᱟᱠᱚ ᱟᱛᱳ ᱨᱮᱱ ᱜᱮ ᱱᱩᱠᱤᱱ ᱫᱤᱯᱚᱠ ᱟᱨ ᱵᱟᱵᱩᱨᱟᱢ, ᱵᱟᱱᱟᱨ ᱮ ᱨᱤᱭᱟᱹᱣ ᱠᱮᱫ ᱠᱤᱱᱟᱹ ᱟᱨ ᱥᱚᱸᱜᱮ ᱛᱮ ᱩᱱᱠᱩ ᱫᱚᱠᱚ ᱪᱟᱞᱟᱣ ᱮᱱᱟ ᱢᱟᱱᱰᱣᱟᱰᱤ ᱟᱛᱳ ᱛᱮ᱾ ᱛᱚᱵᱮ ᱜᱟᱛᱮ ᱠᱚ, ᱚᱸᱰᱮ ᱠᱚ ᱪᱟᱞᱟᱣᱮᱱ ᱠᱷᱟᱱ ᱱᱚᱝᱠᱟ ᱠᱟᱛᱷᱟ ᱟᱸᱡᱚᱢᱚᱜ ᱠᱟᱱᱟ, ᱵᱟᱝᱢᱟ ᱩᱱᱤ ᱵᱟᱵᱞᱩ ᱫᱚ ᱟᱡ ᱮᱠᱞᱟ ᱜᱮ ᱠᱤᱪᱷᱩ ᱫᱩᱨ ᱨᱮ ᱪᱟᱞᱟᱣ ᱠᱟᱛᱮ ᱩᱱᱤ ᱟᱡ ᱨᱮᱱ ᱜᱟᱛᱮ ᱠᱩᱲᱤ ᱥᱟᱞᱟᱜ ᱮ ᱧᱟᱯᱟᱢ ᱵᱟᱲᱟᱭᱮᱱᱟ᱾ ᱧᱟᱯᱟᱢᱮᱱ ᱠᱷᱟᱡ ᱮ, ᱩᱱᱤ ᱫᱚ ᱚᱸᱰᱮ ᱜᱮ ᱦᱩᱱᱟᱝ ᱠᱚ ᱥᱟᱵ ᱠᱮᱫᱮᱭᱟ ᱟᱨ ᱥᱟᱵ ᱠᱟᱛᱮ ᱵᱟᱝ ᱫᱚ ᱠᱩᱢᱵᱽᱲᱩ ᱥᱮ ᱰᱟᱹᱠᱟᱹᱛ ᱠᱚ ᱛᱟᱦᱮᱸ ᱞᱮᱱᱟ ᱥᱮ ᱟᱛᱳ ᱨᱮᱱ ᱠᱚᱲᱟ ᱠᱚ ᱛᱟᱦᱮᱸ ᱞᱮᱱᱟ ᱥᱮ ᱚᱠᱚᱭ ᱠᱚ ᱛᱟᱦᱮᱸ ᱞᱮᱱᱟ, ᱱᱚᱣᱟ ᱫᱚ ᱱᱤᱛ ᱦᱟᱹᱵᱤᱡ ᱛᱮ ᱵᱟᱝ ᱯᱩᱥᱴᱟᱹᱣ ᱟᱠᱟᱱᱟ᱾ ᱟᱫᱚ ᱩᱱᱤ ᱠᱩᱲᱤ ᱜᱤᱫᱽᱨᱟᱹ ᱠᱚ ᱢᱮᱛᱟᱣᱟᱫᱮᱭᱟ, "ᱢᱟ ᱱᱩᱭ ᱥᱚᱸᱜᱮ ᱦᱚᱸ ᱯᱷᱳᱱ ᱟᱠᱚ ᱢᱮ, ᱯᱷᱳᱱ ᱟᱠᱚ ᱢᱮ ᱚᱠᱚᱭ ᱠᱚᱠᱚ ᱦᱮᱡ ᱟᱠᱟᱱᱟ ᱢᱮᱱᱛᱮ᱾" ᱟᱫᱚ ᱜᱟᱛᱮ ᱠᱚ, ᱥᱟᱹᱨᱤᱜᱮ ᱩᱱᱤᱭ ᱯᱷᱳᱱ ᱟᱫᱮᱭᱟ ᱥᱮ ᱩᱱᱠᱤᱱ ᱩᱱᱤ ᱨᱮᱱ ᱥᱚᱸᱜᱮ ᱠᱤᱱ ᱠᱚ ᱯᱷᱳᱱ ᱦᱚᱪᱚ ᱠᱮᱫᱮᱭᱟ ᱟᱨ ᱩᱱᱠᱤᱱ ᱦᱚᱸ ᱚᱸᱰᱮ ᱠᱚ ᱫᱟᱞ ᱠᱟᱛᱮ ᱠᱚ ᱜᱚᱡ ᱠᱮᱫ ᱠᱤᱱᱟ᱾ ᱛᱚ ᱩᱱᱠᱤᱱ ᱫᱚ, ᱩᱱᱠᱤᱱ ᱯᱷᱳᱱ ᱠᱟᱛᱮ ᱱᱚᱝᱠᱟᱭ ᱞᱟᱹᱭᱟᱫ ᱠᱤᱱᱟ ᱡᱮᱢᱚᱱ ᱩᱱᱠᱤᱱ ᱩᱥᱟᱹᱨᱟ ᱠᱤᱱ ᱦᱤᱡᱩᱜ᱾ ᱟᱹᱰᱤ ᱵᱚᱛᱚᱨ ᱨᱮᱱᱟᱜ ᱡᱤᱱᱤᱥ ᱮ ᱞᱟᱹᱭᱟᱫ ᱠᱤᱱᱟ, ᱵᱟᱝᱢᱟ ᱟᱵᱮᱱ ᱨᱮᱱ ᱜᱟᱛᱮ ᱠᱚᱲᱟ ᱱᱚᱰᱮ ᱠᱚ ᱛᱚᱞ ᱟᱠᱟᱫᱮᱭᱟ, ᱫᱟᱞᱮ ᱠᱟᱱᱟ ᱠᱚ, ᱯᱷᱟᱞᱟᱱᱮ ᱠᱟᱱᱟ ᱠᱚ, ᱵᱟᱧᱪᱟᱣ ᱞᱟᱹᱜᱤᱫ ᱦᱤᱡᱩᱜ ᱵᱮᱱ᱾ ᱛᱚ ᱩᱱᱠᱤᱱ ᱥᱟᱹᱨᱤᱜᱮ ᱜᱟᱛᱮ ᱠᱚᱲᱟ ᱡᱚᱠᱷᱚᱱ ᱡᱟᱦᱟᱸ ᱨᱮᱠᱚ ᱫᱟᱞᱮᱭᱟ ᱠᱚ, ᱛᱚᱞᱮᱭᱟ ᱠᱚ, ᱛᱚᱵᱮ ᱚᱸᱰᱮ ᱫᱚ ᱱᱤᱦᱟᱹᱛᱤ ᱥᱟᱱᱟᱢ ᱦᱚᱲ ᱜᱮᱵᱚᱱ ᱫᱟᱹᱲ ᱤᱫᱤᱭᱟ᱾ ᱚᱱᱠᱟ ᱞᱮᱠᱟᱜᱮ ᱱᱩᱠᱤᱱ ᱦᱚᱸᱠᱤᱱ ᱫᱟᱹᱲ ᱤᱫᱤ ᱠᱮᱫᱟ ᱥᱮᱠᱤᱱ ᱪᱟᱞᱟᱣ ᱮᱱᱟ, ᱢᱮᱱᱠᱷᱟᱱ ᱚᱸᱰᱮ ᱫᱚ ᱩᱱᱠᱤᱱ ᱦᱚᱸᱠᱚ ᱛᱚᱞ ᱠᱮᱫ ᱠᱤᱱᱟ, ᱫᱟᱞ ᱠᱮᱫ ᱠᱤᱱᱟ ᱟᱨ ᱟᱹᱰᱤ ᱠᱷᱟᱨᱟᱯ ᱠᱚ ᱜᱚᱡ ᱠᱮᱫ ᱠᱤᱱᱟ ᱜᱟᱛᱮ ᱠᱚ᱾ ᱩᱱᱠᱩ ᱯᱮᱱᱮ ᱦᱚᱲ ᱴᱮᱸᱜᱚᱡ ᱛᱮ ᱢᱟᱜ ᱠᱷᱟᱫᱟ ᱠᱷᱩᱫᱤ ᱠᱟᱛᱮ ᱫᱮᱭᱟ ᱠᱚᱨᱮ ᱠᱚ ᱢᱟᱜ ᱠᱮᱫ ᱠᱚᱣᱟ, ᱛᱷᱩᱛᱱᱟ ᱱᱟᱹᱛᱷᱩ ᱠᱚᱨᱮ ᱯᱩᱨᱟᱹ ᱠᱩᱴᱟᱹᱢ ᱠᱮᱫ ᱠᱚᱣᱟ ᱠᱚ ᱴᱮᱸᱜᱚᱡ ᱠᱚᱛᱮ, ᱫᱷᱤᱨᱤ ᱠᱚᱛᱮ ᱠᱚ ᱛᱤᱧ ᱠᱮᱫ ᱠᱚᱣᱟ, ᱮᱠᱫᱚᱢ ᱠᱚ ᱞᱟᱹᱦᱩ ᱞᱩᱦᱟᱱ ᱪᱟᱵᱟ ᱠᱮᱫ ᱛᱟᱠᱚᱣᱟ ᱩᱱᱠᱩᱣᱟᱜ ᱦᱚᱲᱢᱚ ᱫᱚ᱾ ᱟᱨ ᱩᱱᱠᱩ ᱱᱚᱣᱟ ᱜᱷᱟᱴᱱᱟ ᱯᱟᱪᱟᱣ ᱞᱟᱹᱜᱤᱫ ᱢᱮᱱᱛᱮ ᱩᱱᱠᱩ ᱫᱚᱠᱚ ᱪᱟᱞᱟᱣ ᱮᱱᱟ᱾ ᱩᱱᱠᱩ ᱡᱚᱛᱚ ᱯᱮᱱᱮ ᱦᱚᱲ ᱠᱚ ᱠᱩᱴᱩᱝ ᱤᱫᱤ ᱠᱮᱫ ᱠᱚᱣᱟ᱾ ᱚᱱᱟ ᱥᱩᱨ ᱧᱚᱜ ᱨᱮᱜᱮ ᱢᱤᱫᱴᱮᱱ ᱨᱮᱞᱣᱮ ᱞᱟᱭᱤᱱ ᱛᱟᱦᱮᱸ ᱠᱟᱱᱟ, ᱚᱱᱟ ᱨᱮᱞᱣᱮ ᱞᱟᱭᱤᱱ ᱨᱮᱠᱚ ᱤᱫᱤ ᱠᱟᱛᱮ ᱠᱚ ᱜᱤᱛᱤᱡ ᱠᱟᱜ ᱠᱚᱣᱟ, ᱵᱟᱝᱢᱟ ᱡᱟᱦᱟᱸᱭ ᱦᱚᱲ ᱜᱮᱠᱚ ᱧᱮᱞ ᱠᱚᱣᱟ ᱢᱮᱱᱛᱮ ᱱᱩᱠᱩ ᱫᱚᱠᱚ ᱥᱩᱥᱟᱭᱤᱰ ᱠᱟᱫᱟ ᱥᱮᱠᱚ ᱟᱛᱢᱟ ᱦᱟᱛᱭᱟᱣ ᱠᱟᱫᱟ ᱢᱮᱱᱛᱮ᱾ ᱟᱫᱚ ᱜᱟᱛᱮ ᱠᱚ, ᱥᱟᱹᱨᱤᱜᱮ ᱩᱱᱠᱩ ᱫᱚ ᱚᱸᱰᱮ ᱠᱚ ᱛᱮᱱ ᱮᱱᱟ᱾ ᱴᱨᱮᱱ ᱨᱮᱭᱟᱜ ᱠᱟᱹᱱᱩᱱ ᱢᱟᱵᱚᱱ ᱵᱟᱲᱟᱭ ᱜᱮ, ᱚᱱᱠᱟ ᱛᱮᱱ ᱠᱟᱛᱮ ᱠᱚ ᱜᱚᱡ ᱠᱚᱜᱮᱭᱟ᱾ ᱛᱚ ᱩᱱᱠᱩᱣᱟᱜ ᱪᱮᱦᱨᱟ ᱥᱮ ᱩᱱᱠᱩᱣᱟᱜ ᱦᱚᱲᱢᱚ ᱠᱚ ᱧᱮᱞ ᱠᱟᱛᱮ ᱯᱟᱛᱟ ᱪᱟᱞᱟᱜ ᱠᱟᱱᱟ ᱵᱟᱝᱢᱟ ᱱᱩᱠᱩ ᱫᱚ ᱛᱮᱱ ᱛᱮᱫᱚ ᱵᱟᱠᱚ ᱜᱚᱡ ᱠᱟᱱᱟ ᱥᱮ ᱥᱩᱥᱟᱭᱤᱰ ᱫᱚ ᱵᱟᱠᱚ ᱥᱩᱥᱟᱭᱤᱰ ᱠᱟᱫᱟ, ᱱᱩᱠᱩ ᱫᱚ ᱵᱟᱠᱚ ᱟᱛᱢᱟ ᱦᱟᱛᱭᱟᱣ ᱠᱟᱫᱟ, ᱱᱩᱠᱩ ᱫᱚ ᱜᱚᱡ ᱠᱟᱛᱮ ᱱᱚᱰᱮ ᱠᱚ ᱜᱤᱰᱤ ᱟᱠᱟᱫ ᱠᱚᱣᱟ᱾ ᱟᱫᱚ ᱱᱚᱝᱠᱟ ᱞᱮᱠᱟᱛᱮ ᱩᱱᱠᱩ ᱯᱮᱭᱟ ᱠᱚᱲᱟ ᱡᱤᱣᱤ ᱪᱟᱞᱟᱣᱮᱱ ᱛᱟᱠᱚᱣᱟ ᱢᱤᱫᱴᱮᱱ ᱫᱩᱞᱟᱹᱲ ᱠᱷᱟᱹᱛᱤᱨ ᱛᱮ᱾ ᱟᱨ ᱩᱱᱤ ᱵᱟᱵᱞᱩ ᱨᱮᱱ ᱡᱟᱦᱟᱸᱭ ᱫᱩᱞᱟᱹᱲᱤᱭᱟᱹ ᱜᱟᱛᱮ ᱠᱩᱲᱤ ᱛᱟᱦᱮᱸ ᱠᱟᱱ, ᱩᱱᱤ ᱦᱚᱸ ᱩᱱᱠᱩ ᱵᱟᱭ ᱵᱟᱧᱪᱟᱣ ᱞᱮᱫ ᱠᱚᱣᱟ ᱥᱮ ᱩᱱᱤ ᱨᱮᱱ ᱥᱚᱸᱜᱮ ᱜᱮᱠᱚ ᱛᱟᱦᱮᱸ ᱞᱮᱱᱟ, ᱱᱚᱣᱟ ᱫᱚ ᱵᱟᱵᱚᱱ ᱞᱟᱹᱭ ᱫᱟᱲᱮ ᱠᱮᱭᱟ᱾ ᱟᱫᱚ ᱱᱤᱛ ᱦᱟᱹᱵᱤᱡ ᱛᱮ ᱩᱱᱠᱩ ᱯᱮᱭᱟ ᱠᱚᱲᱟ ᱱᱮᱭᱟᱭ ᱵᱟᱠᱚ ᱧᱟᱢ ᱟᱠᱟᱫᱟ᱾ ᱩᱱᱠᱩ ᱨᱮᱱ ᱡᱟᱦᱟᱸᱭ ᱜᱚᱜᱚᱡ ᱠᱚᱠᱚ ᱛᱟᱦᱮᱸ ᱞᱮᱱᱟ, ᱩᱱᱠᱩ ᱱᱤᱛ ᱦᱟᱹᱵᱤᱡ ᱛᱮ ᱵᱟᱝ ᱠᱚ ᱥᱟᱵ ᱟᱠᱟᱫ ᱠᱚᱣᱟ᱾ ᱟᱫᱚ ᱡᱷᱟᱲᱠᱷᱚᱸᱰ ᱨᱮᱭᱟᱜ ᱠᱟᱹᱱᱩᱱ ᱵᱮᱵᱚᱥᱛᱷᱟ ᱥᱮ ᱯᱩᱞᱤᱥ ᱯᱨᱚᱥᱟᱥᱚᱱ ᱛᱤᱱᱟᱹᱜ ᱠᱚᱢᱡᱳᱨ ᱢᱮᱱᱟᱜ ᱠᱚᱣᱟ, ᱱᱚᱣᱟ ᱛᱮᱜᱮ ᱥᱟᱹᱵᱤᱫᱚᱜ ᱠᱟᱱᱟ᱾ ᱟᱵᱚ ᱵᱚᱱ ᱧᱮᱞ ᱫᱟᱲᱮᱭᱟᱠᱚ ᱠᱟᱱᱟ ᱡᱮ ᱱᱤᱛ ᱦᱟᱹᱵᱤᱡ ᱛᱮ ᱱᱩᱠᱩ ᱦᱚᱲ ᱦᱚᱯᱚᱱ ᱠᱟᱱᱟ ᱠᱚ ᱥᱮ ᱟᱹᱫᱤᱵᱟᱹᱥᱤ ᱠᱚᱲᱟ ᱜᱤᱫᱽᱨᱟᱹ ᱠᱟᱱᱟ ᱠᱚ, ᱚᱱᱟ ᱤᱭᱟᱹ ᱛᱮᱜᱮ ᱯᱩᱞᱤᱥ ᱯᱨᱚᱥᱟᱥᱚᱱ ᱦᱚᱸ ᱩᱱᱟᱹᱜ ᱡᱳᱨ ᱡᱚᱵᱚᱨ ᱵᱟᱠᱚ ᱠᱟᱹᱢᱤᱭᱮᱫᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱫᱚ ᱱᱩᱠᱩ ᱡᱟᱦᱟᱸᱭ ᱜᱮᱠᱚ ᱠᱟᱹᱢᱤ ᱟᱠᱟᱫ, ᱱᱩᱠᱩ ᱫᱚ ᱥᱟᱵ ᱠᱚ ᱡᱟᱹᱨᱩᱲ ᱠᱟᱱᱟ ᱟᱨ ᱩᱱᱠᱩ ᱫᱚ ᱠᱟᱹᱲᱤ ᱥᱮ ᱠᱟᱹᱲᱤ ᱥᱟᱡᱟ ᱮᱢᱟ ᱠᱚ ᱡᱟᱹᱨᱩᱲ ᱠᱟᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱮᱫᱟ, ᱥᱮ ᱱᱚᱣᱟ ᱠᱟᱛᱷᱟ ᱠᱚ ᱵᱟᱲᱟᱭ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱮᱫᱟ? ᱡᱮ ᱩᱱᱠᱩ ᱠᱚ ᱥᱟᱵ ᱞᱮᱱᱠᱷᱟᱱ ᱪᱮᱫ ᱞᱮᱠᱟᱱ ᱥᱟᱹᱡᱟᱹᱭ ᱠᱚ ᱧᱟᱢ ᱡᱟᱹᱨᱩᱲ ᱠᱟᱱᱟ, ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱜᱟᱛᱮ ᱠᱚ, ᱱᱤᱛᱚᱜ ᱟᱵᱚ ᱵᱚᱱ ᱧᱮᱞ ᱮᱫᱟ, ᱟᱵᱚ ᱟᱹᱫᱤᱵᱟᱹᱥᱤ ᱠᱚᱨᱮ ᱟᱹᱰᱤ ᱞᱮᱠᱟᱱᱟᱜ ᱱᱟᱦᱟᱪᱟᱨ ᱟᱵᱚ ᱩᱯᱚᱨ ᱛᱮ ᱦᱩᱭᱩᱜᱚᱜ ᱠᱟᱱᱟ, ᱢᱮᱱᱠᱷᱟᱱ ᱟᱵᱚ ᱟᱹᱫᱤᱵᱟᱹᱥᱤ ᱫᱚ ᱱᱤᱛ ᱦᱟᱹᱵᱤᱡ ᱵᱟᱝᱵᱚᱱ ᱮᱵᱷᱮᱱᱚᱜ ᱠᱟᱱᱟ, ᱵᱟᱝᱵᱚᱱ ᱦᱩᱸᱥᱤᱭᱟᱹᱨᱚᱜ ᱠᱟᱱᱟ, ᱵᱟᱝᱵᱚᱱ ᱢᱮᱫ ᱢᱟᱨᱥᱟᱞᱚᱜ ᱠᱟᱱᱟ᱾ ᱟᱨ ᱟᱵᱚ ᱟᱹᱫᱤᱵᱟᱹᱥᱤ ᱟᱹᱫᱤᱵᱟᱹᱥᱤ ᱛᱟᱞᱟ ᱨᱮᱜᱮ ᱛᱟᱯᱟᱢ ᱡᱷᱚᱜᱽᱲᱟ ᱵᱚᱱ ᱠᱷᱟᱸᱰᱟᱣ ᱡᱚᱱᱟᱜ ᱠᱟᱱᱟ ᱥᱮ ᱛᱟᱯᱟᱢ ᱡᱷᱚᱜᱽᱲᱟᱜ ᱠᱟᱱᱟ ᱵᱚᱱ᱾ ᱟᱫᱚ ᱱᱚᱝᱠᱟ ᱞᱮᱠᱟᱛᱮ ᱟᱵᱚᱨᱮᱱ ᱮᱴᱟᱜ ᱡᱟᱹᱛ ᱠᱚ ᱥᱮ ᱯᱚᱨᱡᱟᱹᱛ ᱠᱚᱫᱚ ᱟᱵᱚ ᱱᱟᱥᱮᱱᱟᱜ ᱵᱚᱱ ᱜᱟᱹᱞᱛᱤᱭᱮᱫ ᱠᱟᱱ ᱠᱷᱟᱡ, ᱚᱱᱟ ᱜᱟᱹᱞᱛᱤ ᱨᱮᱜᱮ ᱟᱵᱚ ᱫᱚᱠᱚ ᱜᱚᱡ ᱜᱤᱰᱤ ᱠᱟᱵᱚᱱ ᱠᱟᱱᱟ᱾ ᱟᱫᱚ ᱜᱟᱛᱮ ᱠᱚ ᱥᱮ ᱵᱚᱭᱦᱟ ᱠᱚ ᱥᱮ ᱱᱟᱣᱟ ᱱᱟᱣᱟ ᱡᱩᱣᱟᱹᱱ ᱠᱩᱲᱤ ᱠᱚᱲᱟ ᱠᱚ, ᱟᱯᱮ ᱱᱚᱣᱟ ᱵᱷᱤᱰᱤᱭᱳ ᱧᱮᱞ ᱠᱟᱛᱮ ᱛᱷᱚᱲᱟ ᱜᱟᱱ ᱦᱩᱸᱥᱤᱭᱟᱹᱨᱚᱜ ᱛᱟᱵᱚᱱ ᱯᱮ ᱡᱮ ᱫᱩᱞᱟᱹᱲ ᱫᱚ ᱵᱷᱟᱜᱮ ᱡᱤᱱᱤᱥ ᱠᱟᱱ ᱜᱮᱭᱟ, ᱢᱮᱱᱠᱷᱟᱱ ᱱᱚᱝᱠᱟ ᱡᱟᱦᱟᱸᱭ ᱦᱚᱲᱮᱢ ᱜᱚᱡ ᱦᱚᱪᱚᱭᱮ ᱥᱮ ᱡᱟᱦᱟᱸᱭ ᱦᱚᱲᱮ ᱜᱩᱡᱩᱜ, ᱱᱚᱝᱠᱟ ᱫᱚ ᱟᱞᱚᱯᱮ ᱫᱩᱞᱟᱹᱲ ᱛᱟᱵᱚᱱᱟ᱾ ᱫᱩᱞᱟᱹᱲ ᱛᱟᱵᱚᱱ ᱯᱮ ᱥᱮᱯᱟᱨᱮᱴ ᱛᱮ, ᱥᱟᱯᱷᱟ ᱛᱮ ᱟᱨ ᱵᱷᱟᱜᱮ ᱛᱮ, ᱡᱮᱢᱚᱱ ᱥᱟᱱᱟᱢ ᱦᱚᱲ ᱨᱟᱹᱥᱠᱟᱹ ᱠᱚ ᱛᱟᱦᱮᱱ᱾ ᱟᱨ ᱵᱟᱝᱠᱷᱟᱱ ᱱᱚᱜᱼᱚᱭ ᱱᱚᱝᱠᱟ ᱦᱩᱭᱩᱜ ᱠᱟᱱᱟ ᱱᱮᱛᱟᱨᱟᱜ ᱜᱷᱚᱴᱱᱟ ᱫᱚ, ᱟᱹᱰᱤ ᱢᱩᱥᱠᱤᱞ ᱜᱷᱚᱴᱱᱟ ᱜᱮ ᱜᱷᱚᱴᱟᱜ ᱠᱟᱱᱟ᱾ ᱪᱮᱫᱟᱜ ᱥᱮ ᱱᱤᱭᱟᱹ ᱠᱚ ᱫᱤᱱ ᱨᱮ ᱟᱹᱰᱤ ᱟᱸᱴ ᱵᱮᱵᱟᱹᱲᱤᱡ ᱦᱩᱭᱩᱜ ᱠᱟᱱᱟ ᱟᱵᱚ ᱟᱹᱫᱤᱵᱟᱹᱥᱤ ᱠᱚ ᱤᱭᱟᱹᱛᱮ, ᱛᱟᱞᱟᱛᱮ᱾ ᱟᱫᱚ ᱱᱚᱝᱠᱟ ᱞᱮᱠᱟᱛᱮ ᱡᱟᱦᱟᱸᱭ ᱜᱮ ᱡᱟᱦᱟᱸᱭ ᱥᱟᱞᱟᱜ ᱯᱮ ᱫᱩᱞᱟᱹᱲ ᱫᱟᱲᱮᱭᱟᱜ, ᱫᱩᱞᱟᱹᱲ ᱨᱮᱭᱟᱜ ᱫᱚ ᱢᱟᱱᱟ ᱵᱟᱨᱚᱱ ᱫᱚ ᱵᱟᱹᱱᱩᱜ ᱟᱱᱟᱝ, ᱢᱮᱱᱠᱷᱟᱱ ᱱᱚᱜᱼᱚᱭ ᱱᱚᱝᱠᱟ ᱩᱠᱩ ᱪᱩᱠᱩ ᱫᱩᱞᱟᱹᱲ ᱥᱮ ᱱᱚᱝᱠᱟ ᱵᱟᱹᱲᱤᱡᱚᱜ ᱦᱟᱹᱵᱤᱡ ᱫᱩᱞᱟᱹᱲ ᱫᱚ ᱵᱟᱝ, ᱦᱩᱸᱥᱤᱭᱟᱹᱨ ᱛᱮ, ᱵᱩᱫᱽᱫᱷᱤ ᱛᱮ, ᱵᱷᱟᱜᱮ ᱦᱩᱫᱤᱥ ᱠᱟᱛᱮ ᱢᱚᱡᱽ ᱛᱮ ᱠᱟᱹᱢᱤ ᱛᱟᱵᱚᱱ ᱯᱮ᱾ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾